ᱱᱚᱰᱮ ᱡᱚᱛᱚ ᱛᱟᱨᱚᱵ ᱠᱤᱱ ᱜᱮᱡᱮᱨ ᱪᱟᱵᱟ ᱠᱟᱛᱮ ᱠᱤᱱ ᱟᱹᱜᱩ ᱟᱠᱟᱫᱼᱟ᱾ ᱯᱮ ᱯᱩᱱ ᱥᱮᱨᱢᱟ ᱯᱚᱨᱮ ᱞᱮ ᱛᱟᱨᱚᱵ ᱞᱮ ᱡᱚᱢᱟ ᱢᱮᱱᱛᱮ, ᱟᱨ ᱱᱚᱜᱼᱚᱭ ᱜᱮᱡᱮᱨ ᱪᱟᱵᱟ ᱟᱠᱟᱱᱟ᱾ ᱢᱤᱫᱴᱤᱡ ᱦᱚᱸ ᱵᱮᱥᱟᱜ ᱫᱚ ᱵᱟᱹᱱᱩᱜ ᱟᱱᱟ᱾ ᱟᱭᱳ ᱛᱟᱹᱠᱤᱱ ᱫᱤᱥᱚᱢ ᱠᱤᱱ ᱩᱴᱷᱟᱹᱜ ᱠᱟᱱᱟ ᱥᱮᱛᱟᱜ ᱥᱮᱛᱟᱜ ᱨᱮ᱾ ᱮᱭ ᱡᱟᱹᱱᱩᱢ ᱠᱚ ᱞᱟᱴᱷᱟ ᱤᱫᱤᱭᱮᱫᱼᱟ᱾ बोलो, आम सब लाता, आम सब लाओ, बोलो। हाँ, आम सब लाओ। बहुत ज़्यादा खाएगा। ᱚᱲᱟᱜ? ᱦᱟᱸᱰᱮ? ᱪᱟᱞᱟᱣ ᱱᱟᱠᱤᱱ᱾ ᱟᱨ ᱱᱚᱛᱮ ᱨᱮ ᱫᱟᱠᱟ ᱞᱮ ᱪᱚᱸᱫᱟ ᱟᱠᱟᱫᱟ, ᱱᱚᱜᱼᱚᱭ ᱟᱹᱣᱨᱤ ᱛᱟᱞᱮ ᱤᱥᱤᱱᱚᱜᱼᱟ, ᱦᱮᱰᱮᱡᱚᱜ ᱠᱟᱱᱟ᱾ ᱟᱨ ᱟᱭᱳ ᱛᱟᱹᱠᱤᱱ ᱠᱤᱱ ᱪᱟᱞᱟᱣᱮᱱᱟ, ᱟᱨ ᱱᱚᱜᱼᱚᱭ ᱱᱚᱛᱮ ᱨᱮ ᱵᱟᱹᱴᱤ ᱠᱚ ᱚᱰᱚᱠ ᱴᱷᱤᱠ, ᱱᱚᱣᱟ ᱠᱚ ᱜᱟᱥᱟᱣ ᱦᱩᱭᱩᱜᱼᱟ᱾ ᱟᱨ ᱱᱚᱜᱼᱚᱭ ᱛᱟᱹᱨᱤᱡ ᱱᱚᱣᱟ ᱯᱟᱴ ᱵᱟᱯᱞᱟ ᱚᱲᱟᱜ ᱨᱮᱱᱟᱜ ᱟᱹᱰᱤ ᱰᱷᱮᱨ ᱚᱰᱟᱨ ᱢᱮᱱᱟᱜᱼᱟ ᱱᱚᱜᱼᱚᱭ ᱛᱟᱹᱨᱤᱡ᱾ ᱛᱚ ᱱᱚᱣᱟ ᱠᱚ ᱤᱫᱤᱭᱟᱠᱚ ᱱᱟᱦᱟᱜ, ᱯᱩᱨᱟᱹ ᱯᱮᱠᱤᱝ ᱴᱷᱤᱠ ᱟᱠᱟᱱᱟ᱾ ᱱᱚᱜᱼᱚᱭ ᱱᱚᱣᱟ ᱫᱚ ᱛᱷᱟᱹᱨᱤ ᱠᱟᱱᱟ, ᱟᱨ ᱱᱚᱣᱟ ᱛᱷᱟᱹᱨᱤ ᱠᱟᱱ ᱜᱮᱭᱟ᱾ ᱱᱚᱰᱮ ᱢᱮᱱᱟᱜᱼᱟ ᱠᱟᱴᱳᱨᱤ ᱟᱨ ᱜᱤᱞᱟᱹᱥ ᱠᱚ ᱢᱮᱱᱟᱜᱼᱟ ᱞᱟᱛᱟᱨ ᱨᱮ, ᱟᱨ ᱠᱤᱪᱷᱩ ᱜᱟᱱ ᱱᱚᱰᱮ ᱫᱚ ᱛᱷᱟᱹᱨᱤ ᱞᱮ ᱥᱟᱢᱵᱟᱣ ᱟᱠᱟᱱᱟ᱾ ᱟᱨ ᱱᱚᱣᱟ ᱛᱤᱥ ᱨᱮ ᱤᱫᱤᱭᱟᱠᱚ ᱱᱟᱦᱟᱜ, ᱯᱮᱨᱮᱡ ᱟᱠᱟᱱᱟ ᱛᱟᱞᱮ ᱚᱲᱟᱜ᱾ ᱟᱨ ᱱᱚᱜᱼᱚᱭ ᱱᱤᱛᱚᱝ ᱦᱚᱸ ᱞᱟᱭᱤᱱ ᱵᱟᱹᱱᱩᱜ ᱟᱱᱟ, ᱢᱤᱫ ᱰᱚᱸᱰᱮᱠ ᱦᱤᱡᱩᱜ ᱠᱟᱱᱟ ᱟᱨ ᱯᱷᱤᱨ ᱵᱚᱱᱫᱚᱜ ᱠᱟᱱᱟ᱾ ᱟᱨ ᱡᱚᱛᱚᱱᱟᱜ ᱠᱟᱹᱢᱤ ᱪᱟᱵᱟ ᱦᱩᱭᱱᱟ, ᱵᱟᱥ ᱫᱚ ᱯᱚᱪᱷᱟ ᱵᱟᱹᱠᱤ ᱢᱮᱱᱟᱜᱼᱟ᱾ ᱯᱚᱪᱷᱟ ᱞᱟᱜᱟᱱ ᱤᱧ ᱱᱚᱣᱟ ᱥᱩᱨ ᱴᱷᱤᱠ ᱟᱠᱟᱫ ᱛᱮ ᱞᱟᱭᱤᱱ ᱛᱟᱺᱜᱤ ᱛᱤᱨᱮ ᱦᱤᱡᱩᱜᱼᱟ, ᱞᱟᱜᱮ ᱵᱟᱝ ᱨᱚᱦᱚᱲᱚᱜᱼᱟ ᱥᱮ ᱱᱚᱣᱟ ᱞᱟᱭᱤᱱ᱾ ᱥᱟᱱᱟᱢ ᱜᱟᱛᱮ ᱠᱚ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱥᱮᱛᱟᱜ ᱥᱮᱛᱟᱜ ᱠᱷᱚᱱ ᱛᱮᱦᱮᱧ ᱫᱚ ᱵᱞᱚᱜ ᱱᱟᱜ ᱤᱧ ᱥᱴᱟᱨᱴ ᱮᱜᱼᱟ᱾ ᱟᱨ ᱟᱭᱳ ᱛᱟᱠᱚ ᱱᱤᱛᱚᱜ ᱠᱤᱱ ᱪᱟᱞᱟᱣᱮᱱᱟ ᱚᱲᱟᱜ ᱦᱮᱸ ᱥᱮ, ᱟᱨ ᱠᱤᱪᱷᱩ ᱠᱟᱹᱢᱤ ᱠᱚ ᱢᱮᱱᱟᱜᱼᱟ, ᱚᱱᱟ ᱞᱟᱹᱜᱤᱫ ᱱᱟᱜ ᱠᱤᱱ ᱪᱟᱞᱟᱜᱼᱟ ᱥᱮᱛᱟᱜ ᱥᱮᱛᱟᱜ ᱨᱮᱜᱮ᱾ ᱟᱨ ᱫᱤᱱᱟᱹᱢ ᱦᱚᱸ ᱟᱹᱰᱤ ᱵᱮᱥᱤ ᱥᱤᱛᱩᱝ ᱦᱟᱸᱜ ᱦᱮᱸ ᱥᱮ, ᱛᱚ ᱚᱱᱟ ᱞᱟᱹᱜᱤᱫ ᱦᱟᱸᱜ ᱚᱱᱟ ᱠᱟᱛᱮ ᱠᱚ ᱪᱟᱞᱟᱣᱮᱱᱟ᱾ ᱟᱨᱦᱚᱸ ᱮᱱᱟᱱ ᱨᱮᱦᱚᱸ ᱪᱟᱞᱟᱜ ᱛᱚ ᱮᱱᱟᱱ ᱵᱟᱹᱵᱩ ᱵᱟᱝ ᱵᱮᱨᱮᱫ ᱠᱟᱱᱟᱭ ᱥᱮ, ᱛᱚ ᱚᱱᱟ ᱞᱟᱹᱜᱤᱫ ᱯᱩᱨᱟᱹ ᱞᱮᱴ ᱛᱮᱠᱤᱱ ᱪᱟᱞᱟᱣᱮᱱᱟ᱾ ᱵᱟᱠᱷᱟᱱ ᱟᱨ ᱥᱮᱛᱟᱜ ᱦᱚᱸ ᱱᱤᱛᱚᱜ 5ᱴᱟ ᱨᱮᱢ ᱪᱟᱞᱟᱣ ᱞᱮᱱᱠᱷᱟᱱ ᱟᱹᱰᱤ ᱪᱮᱦᱨᱟ, ᱟᱨ ᱵᱮᱥᱤ ᱵᱟᱝ ᱥᱟᱺᱜᱤᱧᱟ, ᱢᱟᱱᱮ 1-1.5 ᱜᱷᱚᱱᱴᱟ ᱞᱟᱜᱟᱜᱼᱟ ᱚᱱᱠᱟ, ᱦᱮᱸ ᱥᱮ᱾ ᱟᱨ ᱡᱤᱨᱟᱹ ᱤᱫᱤᱜ ᱠᱷᱟᱱ 2 ᱜᱷᱚᱱᱴᱟ ᱞᱟᱜᱟᱜᱼᱟ, ᱟᱨ ᱱᱚᱝᱠᱟ ᱞᱟᱜᱟ ᱞᱟᱜᱟ ᱛᱮᱜᱮᱢ ᱪᱟᱞᱟᱜ ᱠᱷᱟᱱ ᱫᱚ, ᱦᱮᱸ ᱥᱮ, ᱢᱚᱛᱞᱚᱵ ᱞᱟᱜᱟ ᱞᱟᱜᱟ ᱛᱮᱜᱮᱢ ᱪᱟᱞᱟᱜ ᱠᱷᱟᱱ ᱫᱚ, ᱮᱱᱠᱷᱟᱱ ᱫᱚ ᱟᱨᱟᱢ ᱛᱮ ᱤᱱᱟᱹᱠᱤ 1.5-1 ᱜᱷᱚᱱᱴᱟ ᱛᱮᱜᱮᱢ ᱥᱮᱴᱮᱨᱟ, ᱦᱮᱸ ᱥᱮ᱾ ᱞᱟᱜᱟ ᱪᱮᱛᱟᱱ ᱨᱮᱱᱟᱜ ᱵᱟᱹᱵᱩ ᱫᱚ 1 ᱜᱷᱚᱱᱴᱟ ᱛᱮᱜᱮ ᱥᱮᱴᱮᱨᱟ, ᱟᱨ ᱵᱟᱝᱠᱷᱟᱱ ᱫᱚ ᱚᱱᱠᱟ ᱡᱤᱨᱟᱹ ᱡᱤᱨᱟᱹ ᱪᱟᱞᱟᱜ ᱠᱷᱟᱱ 1.5 ᱜᱷᱚᱱᱴᱟ, ᱭᱟ ᱛᱚ 2 ᱜᱷᱚᱱᱴᱟ ᱞᱟᱜᱟᱜᱼᱟ᱾ ᱟᱨ ᱪᱚᱞᱚ ᱱᱤᱛᱚᱜ ᱠᱟᱹᱢᱤ ᱵᱟᱲᱟ ᱦᱩᱭᱩᱜᱼᱟ ᱛᱮᱦᱮᱧ᱾ ᱯᱟᱦᱟᱜ ᱠᱚ ᱱᱚᱰᱮ ᱦᱩᱭ ᱜᱚᱫ ᱟᱠᱟᱱᱟ᱾ ᱟᱨ ᱱᱚᱰᱮ ᱠᱟᱹᱴᱤᱡ ᱞᱟᱭᱤᱴ ᱵᱮᱥ ᱫᱷᱟᱨᱟ ᱮᱢᱟᱭ, ᱚᱱᱟ ᱞᱟᱹᱜᱤᱫ ᱦᱟᱸᱜ ᱱᱚᱰᱮ ᱠᱷᱚᱱ ᱜᱮ ᱵᱞᱚᱜ ᱤᱧ ᱥᱴᱟᱨᱴ ᱮᱜᱼᱟ, ᱦᱮᱸ ᱥᱮ, ᱱᱤᱛᱚᱜ᱾ ᱟᱨ ᱵᱟᱠᱷᱟᱱ ᱦᱟᱱᱟ ᱨᱩᱢ ᱠᱚᱫᱚ ᱯᱩᱨᱟᱹ ᱧᱩᱛ ᱧᱩᱛ ᱜᱮ ᱧᱮᱧᱮᱞᱟ᱾ ᱪᱮᱫᱟᱜ ᱠᱤ ᱱᱮᱜᱼᱮ ᱱᱤᱭᱟᱹ ᱤᱭᱟᱹ ᱦᱳᱣᱟᱭᱤᱴ ᱠᱟᱞᱟᱨ ᱠᱟᱱᱟ, ᱚᱱᱛᱮ ᱨᱮ ᱦᱟᱱᱮ ᱯᱩᱸᱰᱟᱜ ᱛᱮ ᱯᱚᱛᱟᱣ ᱟᱠᱟᱱᱟ, ᱚᱱᱟ ᱞᱟᱹᱜᱤᱫ ᱯᱟᱞᱮ᱾ ᱚᱱᱛᱮ ᱫᱚ ᱜᱨᱤᱱ ᱠᱟᱞᱟᱨ ᱛᱮ ᱯᱚᱛᱟᱣ, ᱚᱱᱟ ᱞᱟᱹᱜᱤᱫ ᱯᱟᱞᱮ᱾ ᱟᱨ ᱦᱟᱸᱰᱮ ᱟᱞᱟᱜᱽ ᱟᱞᱟᱜᱽ ᱯᱩᱨᱟᱹ ᱠᱚ ᱠᱟᱞᱟᱨ ᱟᱠᱟᱫᱟ᱾ ᱛᱮᱦᱮᱧ ᱥᱮ ᱯᱩᱨᱟᱹ ᱨᱚᱸᱜᱟ ᱨᱚᱸᱜᱟ ᱜᱮ ᱵᱩᱡᱷᱟᱹᱜ ᱠᱟᱱᱟ᱾ ᱪᱤᱠᱟᱹᱛᱮ ᱧᱤᱫᱟᱹ ᱵᱮᱥ ᱴᱷᱤᱠ ᱡᱟᱹᱯᱤᱫ ᱵᱟᱝ ᱦᱩᱭ ᱞᱮᱱᱟ ᱟᱨ ᱢᱚᱛᱞᱚᱵ ᱜᱚᱴᱟ ᱧᱤᱫᱟᱹ ᱯᱟᱣᱟᱨ ᱠᱟᱴ ᱟᱠᱟᱫ ᱟᱭ᱾ ᱤᱱᱟᱹ ᱠᱤ 5 ᱢᱤᱱᱤᱴ ᱞᱮᱠᱟ ᱦᱤᱡᱩᱜ ᱠᱟᱱᱟ ᱟᱨ ᱥᱚᱸᱜᱮ ᱯᱟᱣᱟᱨ ᱜᱮᱫᱮᱜ ᱜᱮᱭᱟ᱾ ᱟᱨ ᱱᱤᱛᱚᱜ ᱡᱚᱛᱚᱱᱟᱜ ᱦᱩᱭᱱᱟ, ᱵᱟᱥ ᱯᱚᱪᱷᱟ ᱵᱟᱹᱠᱤ ᱢᱮᱱᱟᱜᱼᱟ, ᱱᱤᱛᱚᱜ ᱯᱚᱪᱷᱟ ᱞᱟᱹᱜᱤᱫ᱾ ᱟᱨ ᱩᱥᱠᱮ ᱵᱟᱫ ᱱᱟᱥᱛᱟ ᱵᱟᱲᱟ ᱦᱩᱭᱩᱜᱼᱟ, ᱦᱮᱸ ᱥᱮ᱾ ᱟᱨ ᱤᱧ ᱫᱤᱱ ᱵᱮᱲᱟ ᱡᱟᱹᱯᱤᱫ ᱵᱟᱝ ᱥᱟᱱᱟᱧᱟ, ᱚᱱᱟ ᱞᱟᱹᱜᱤᱫ ᱧᱤᱫᱟᱹ ᱜᱮ ᱵᱮᱥ ᱴᱷᱤᱠ ᱡᱟᱹᱯᱤᱫ ᱠᱷᱟᱱ ᱫᱚ ᱵᱮᱥ ᱵᱩᱡᱷᱟᱹᱧ᱾ ᱱᱩᱭ ᱛᱮᱦᱮᱧ ᱫᱚ ᱠᱩᱴᱟᱹᱣ ᱟᱠᱟᱫ ᱫᱤᱧ᱾ ᱵᱟᱹᱵᱩ ᱠᱚ ᱛᱮᱦᱮᱧ ᱫᱚ ᱠᱩᱴᱟᱹᱣ ᱟᱠᱟᱫ ᱫᱤᱧ, ᱱᱩᱭ ᱛᱟᱹᱨᱤᱡ ᱜᱤᱛᱤᱡ ᱟᱠᱟᱱᱟᱭ᱾ ᱠᱷᱟᱹᱞᱤ ᱛᱮᱜᱮ ᱡᱟᱹᱯᱤᱫ ᱜᱚᱫ ᱠᱟᱜᱼᱟᱭ ᱢᱮᱫ ᱛᱟᱭ᱾ ᱵᱟᱝ ᱡᱟᱹᱯᱤᱫ ᱟᱠᱟᱫ, ᱠᱷᱟᱹᱞᱤ ᱛᱮᱜᱮ ᱥᱮᱭᱟᱨ ᱥᱤᱛᱩᱝ ᱨᱮ ᱥᱚᱠᱛᱚ ᱠᱷᱮᱞ ᱠᱟᱱᱟᱭ᱾ ᱛᱚ ᱛᱮᱦᱮᱧ ᱫᱚ ᱠᱩᱴᱟᱹᱭ ᱦᱩᱭ ᱟᱠᱟᱫ ᱛᱟᱭᱟ ᱱᱩᱭ ᱜᱮ᱾ ᱫᱟᱞ ᱟᱠᱟᱫᱮᱭᱟᱞᱮ᱾ ᱵᱚᱫᱢᱟᱥ ᱠᱟᱱᱟᱭ ᱥᱚᱠᱛᱚ᱾ ᱚᱱᱟ ᱞᱟᱹᱜᱤᱫ ᱫᱟᱞ ᱟᱠᱟᱫᱮᱭᱟᱞᱮ ᱛᱮᱦᱮᱧ ᱫᱚ᱾ ᱟᱨ ᱚᱠᱚᱭ ᱱᱚᱰᱮ ᱫᱮᱡ ᱦᱚᱪᱚ ᱟᱫᱮᱭᱟ? ᱥᱤᱛᱩᱝ ᱨᱮ ᱢᱟᱫᱟ ᱠᱚ ᱪᱮᱫ ᱞᱮᱠᱟ ᱧᱟᱧᱟᱢ ᱠᱟᱱᱟ, ᱥᱚᱠᱛᱚ ᱢᱟᱫᱟ ᱠᱚ ᱧᱟᱢ ᱠᱟᱱᱟ, ᱦᱮᱸ ᱥᱮ᱾ ᱟᱨ ᱟᱸᱡᱚᱢ ᱵᱟᱝ ᱟᱸᱡᱚᱢᱟ, ᱥᱟᱨᱟᱫᱤᱱ ᱥᱤᱛᱩᱝ᱾ ᱟᱨ ᱤᱧ ᱵᱚᱛᱚᱨ ᱵᱟᱭ ᱵᱚᱛᱚᱨᱟᱹᱧᱟ ᱥᱮ, ᱚᱱᱟ ᱞᱟᱹᱜᱤᱫ᱾ ᱵᱚᱛᱚᱨᱟᱹᱧ ᱠᱷᱟᱱ ᱫᱚ, ᱟᱨ ᱵᱟᱵᱟ ᱦᱮᱡ ᱞᱮᱱᱠᱷᱟᱱ, ᱟᱡ ᱵᱟᱵᱟ ᱦᱮᱡ ᱞᱮᱱᱠᱷᱟᱱ ᱫᱚ ᱯᱩᱨᱟᱹ ᱥᱮᱭᱟᱱ ᱜᱚᱫᱚᱜ ᱠᱟᱱᱟ, ᱦᱮᱸ ᱥᱮ᱾ ᱛᱚ ᱠᱷᱟᱹᱞᱤ ᱜᱮ ᱡᱟᱹᱯᱤᱫ ᱟᱠᱟᱫ, ᱧᱮᱞ ᱵᱮᱱ, ᱛᱩᱠᱩ ᱛᱩᱭᱮᱱᱟᱞᱮ᱾ ᱮ ᱵᱟᱭ ᱠᱩᱛᱩ ᱠᱩᱛᱩ, ᱥᱟᱹᱨᱤ ᱥᱟᱹᱨᱤ ᱡᱟᱹᱯᱤᱫ ᱠᱮᱜᱼᱟᱭ᱾ ᱟᱨ ᱵᱟᱭ ᱡᱟᱹᱯᱤᱫ ᱟᱠᱟᱫ ᱱᱩᱭ᱾ ᱩᱱᱤ ᱟᱫᱚ ᱵᱚᱫᱢᱟᱥ ᱠᱟᱱ ᱛᱟᱵᱚᱱᱟ᱾ ᱟᱨ ᱠᱷᱩᱞᱟᱹ ᱣᱟᱞᱟ ᱫᱚ 10 ᱠᱤᱞᱳ᱾ ᱦᱳᱭ᱾ ᱮᱠᱴᱩ ᱠᱟᱛᱷᱟ ᱜᱮ ᱫᱚ ᱛᱤᱱ ᱵᱟᱨ ᱞᱟᱹᱭ ᱦᱩᱭᱩᱜ ᱠᱟᱱᱟ᱾ ᱫᱚᱠᱟᱱᱤᱧ ᱵᱷᱮᱡᱟᱭ ᱠᱟᱱᱟ, ᱵᱟᱭ ᱤᱭᱟᱹ ᱫᱟᱲᱮᱭᱟᱜ ᱠᱟᱱᱟ᱾ ᱟᱨ ᱤᱧ ᱱᱚᱜᱼᱚᱭ ᱛᱟᱹᱨᱤᱧ ᱯᱚᱪᱷᱟ ᱪᱷᱩᱴᱟᱹᱣ ᱟᱠᱟᱱᱟᱹᱧ, ᱱᱚᱛᱮᱧ ᱯᱚᱪᱷᱟᱣ ᱟᱠᱟᱫᱟ᱾ ᱪᱚᱞᱚ ᱛᱚᱵᱮ, ᱯᱚᱪᱷᱟᱣ ᱜᱚᱫ ᱞᱮᱜᱤᱧ᱾ ᱦᱩᱭᱱᱟ ᱦᱟᱱᱟ ᱨᱩᱢ ᱠᱚᱫᱚ, ᱵᱟᱥ ᱱᱚᱣᱟ ᱟᱨ ᱵᱟᱨᱟᱱᱰᱟ ᱢᱮᱱᱟᱜᱼᱟ᱾ ᱠᱤᱛᱟᱹᱵ ᱫᱚᱦᱚᱭ ᱢᱮ, ᱫᱚᱦᱚᱭ ᱢᱮ ᱪᱚᱞᱚ᱾ ᱫᱤᱫᱤᱧ ᱵᱷᱮᱡᱟ ᱠᱟᱫᱟ, ᱱᱟᱰᱮ ᱠᱤᱛᱟᱹᱵ ᱠᱚ ᱚᱰᱚᱠᱟ ᱵᱤᱴᱤ᱾ ᱫᱚᱦᱚᱭ ᱢᱮ᱾ हमको घोड़ा मिल गया। घोड़ा मिल गया, चलो रखो। ᱟᱞᱮ ᱛᱩᱯᱩ ᱵᱟᱲᱟ ᱠᱚ ᱦᱩᱭᱱᱟ, ᱫᱟᱠᱟ ᱫᱚ ᱟᱹᱣᱨᱤ ᱞᱮ ᱡᱚᱢᱟ ᱮᱠᱷᱚᱱ᱾ ᱟᱨ ᱱᱩᱭ ᱫᱟᱠᱟ ᱠᱚᱭ ᱡᱚᱢ ᱠᱮᱜᱼᱟ, ᱮᱨᱯᱚᱨ ᱟᱨᱦᱚᱸ ᱥᱚᱸᱜᱮ ᱨᱩᱴᱤ ᱧᱟᱢ ᱠᱟᱱᱟᱭ, ᱟᱨ ᱟᱞᱮ ᱫᱟᱠᱟ ᱟᱹᱣᱨᱤ ᱞᱮ ᱡᱚᱢᱟ᱾ ᱟᱨ ᱟᱡ ᱫᱚ ᱫᱟᱠᱟ ᱡᱚᱢ ᱠᱮᱜᱼᱟ, ᱟᱨᱦᱚᱸ ᱨᱩᱴᱤ ᱧᱟᱢ ᱠᱟᱱᱟᱭ ᱥᱚᱸᱜᱮ᱾ खाना नहीं खाए हैं, ᱥᱚᱸᱜᱮ ᱫᱟᱠᱟ ᱥᱚᱸᱜᱮ ᱨᱩᱴᱤ᱾ ᱥᱤᱫᱷᱟᱹ 3 ᱵᱟᱡᱮ ᱨᱩᱴᱤ ᱡᱚᱢ ᱢᱮ᱾ ᱦᱮᱸ? और हमको रोटी चाहिए। ᱟᱨ ᱱᱤᱛᱚᱜ ᱪᱮᱫ ᱫᱚᱢᱮ ᱥᱤᱛᱩᱝ ᱠᱟᱱᱟ, ᱟᱹᱰᱤ ᱡᱳᱨ ᱥᱤᱛᱩᱝ ᱟᱠᱟᱫ ᱛᱟᱦᱮᱸᱱ᱾ ᱛᱚ ᱮᱱᱟᱝ ᱨᱤᱢᱤᱞ ᱞᱮᱫ ᱛᱟᱦᱮᱸ ᱠᱟᱱᱟ, ᱟᱨ ᱱᱤᱛᱚᱜ ᱥᱤᱛᱩᱝ ᱠᱮᱜᱼᱟᱭ᱾ ᱟᱨ ᱪᱟᱨᱟᱴ ᱪᱟᱨᱟᱴ ᱥᱤᱛᱩᱝ ᱠᱮᱜᱼᱟᱭ ᱱᱤᱛᱚᱜ ᱫᱚ, ᱮᱱᱟᱝ ᱫᱚ ᱨᱤᱢᱤᱞ ᱞᱮᱫ ᱛᱟᱦᱮᱸᱱ᱾ बात कैसी है? बात कैसी है? बात कैसी है? ᱟᱨ ᱨᱮᱸᱜᱮᱡ ᱮ ᱠᱟᱱᱟ ᱟᱞᱮ ᱱᱚᱝᱠᱟ ᱥᱮ᱾ ᱵᱷᱟᱛ ᱠᱮ ᱫᱮ ᱫᱮᱱᱟ᱾ ᱦᱳᱭ ᱛᱚ, ᱚᱱᱮ ᱚᱱᱠᱟ ᱨᱮᱸᱜᱮᱡ ᱮᱫ ᱢᱮᱭᱟ᱾ ᱫᱟᱠᱟ ᱡᱚᱢ ᱜᱮ ᱡᱚᱢᱟᱭ ᱛᱚᱵᱮ ᱱᱟᱥᱮ ᱫᱚ᱾ ᱫᱟᱠᱟ ᱢᱟ ᱵᱟᱭ ᱡᱚᱢᱟ, ᱛᱷᱚᱲᱟ ᱥᱟ ᱠᱷᱟᱭᱮᱜᱟ ᱨᱚᱞ ᱜᱮ᱾ फिर दिन का रोटी खत्म हो जाएगा। ᱥᱤᱢ ᱞᱮᱠᱟ ᱫᱟᱠᱟ ᱠᱤᱱ ᱡᱚᱢ᱾ ᱡᱚᱢ ᱦᱩᱭᱩᱜᱼᱟ ᱱᱚᱜᱼᱚᱭ ᱫᱟᱹᱞ ᱩᱛᱩ, ᱟᱹᱞᱩ ᱟᱨ ᱱᱚᱜᱼᱚᱭ ᱱᱚᱣᱟ ᱵᱤᱞᱤ ᱩᱞ᱾ ᱯᱩᱨᱟᱹ ᱩᱞ᱾ ᱜᱮᱫ ᱦᱩᱭᱩᱜᱼᱟ᱾ ᱡᱚᱡᱚᱢ ᱞᱚᱜᱚᱱ ᱜᱮᱫ ᱜᱚᱫ᱾ ᱪᱚᱞᱚ ᱜᱮᱫ ᱢᱚᱥᱟ ᱢᱮ᱾ ᱫᱤᱭᱟ᱾ ᱜᱮᱫ ᱜᱮ ᱟᱹᱨᱩᱵ ᱴᱷᱤᱠ ᱟᱠᱟᱧ, ᱟᱹᱨᱩᱵ ᱟᱠᱟᱧ ᱦᱮᱸ ᱥᱮ᱾ ᱜᱮᱫ ᱜᱮ ᱛᱟᱭ ᱵᱟᱭ ᱜᱮᱫᱚᱜ ᱠᱟᱱᱟ᱾ रुको जरा, हमको भी दो जरा, हमको भी दो जरा। ᱡᱟᱹᱥᱛᱤ ᱫᱚ ᱵᱤᱞᱤᱜ ᱠᱟᱱᱟ, ᱱᱚᱛᱮ ᱠᱷᱟᱨᱟᱯ ᱮᱱᱟ ᱵᱮᱱ ᱚᱱᱛᱮ ᱫᱚ᱾ हमको भी दो जरा। ᱱᱚᱣᱟ ᱫᱚ ᱟᱹᱠᱤᱱᱟᱜ ᱠᱤᱱ ᱡᱚᱢᱟ, ᱵᱮᱥ ᱴᱷᱤᱠ ᱵᱟᱭ ᱵᱤᱞᱤ ᱴᱷᱤᱠ ᱠᱟᱱᱟ᱾ हमको भी दो जरा, हमको भी दो जरा। ᱟᱢ ᱨᱩᱴᱤ ᱡᱚᱢ ᱠᱚ ᱥᱟᱱᱛᱤ ᱵᱟᱢ ᱵᱩᱡᱷᱟᱹᱣᱮᱜᱼᱟ? हमको भी जरा, हमको भी दो। ᱥᱤᱵᱤᱞᱟ? ᱚᱱᱠᱟ ᱛᱷᱚᱲᱤ ᱠᱚ ᱡᱚᱢᱟ, ᱦᱳᱭ, ᱚᱱᱠᱟ ᱠᱚ ᱡᱚᱢᱟ᱾ ᱡᱚᱡᱚᱢ ᱵᱟᱭ ᱵᱟᱲᱟᱭᱟ᱾ ᱦᱮᱲᱮᱢ ᱜᱮᱭᱟ? ᱵᱟᱹᱵᱩ ᱱᱤᱛᱚᱜ ᱮᱱᱟ ᱡᱟᱹᱯᱤᱫ ᱠᱮᱜᱼᱟ, 4:30 ᱵᱟᱡᱟᱜ ᱠᱟᱱᱟ᱾ ᱡᱟᱹᱯᱤᱫ ᱠᱟᱛᱮ ᱱᱚᱜᱼᱚᱭ ᱛᱟᱹᱨᱩᱵ ᱢᱮᱱᱟᱜ, ᱛᱟᱹᱨᱩᱵ᱾ ᱧᱮᱞ ᱟᱯᱮ ᱛᱟᱹᱨᱩᱵ? ᱛᱟᱹᱨᱩᱵ ᱢᱮᱱᱟᱜ ᱱᱚᱰᱮ, ᱛᱟᱹᱨᱩᱵ᱾ ᱩᱠᱩᱨ ᱚᱠᱟᱨᱮ? ᱞᱮᱴᱮ ᱯᱮᱴᱮ ᱪᱟᱵᱟᱭᱮᱱᱟ ᱥᱮ᱾ ᱱᱚᱜᱼᱚᱭ ᱛᱟᱹᱨᱩᱵ ᱡᱷᱚᱞᱟ ᱨᱮ ᱱᱚᱜᱼᱚᱭ ᱛᱟᱹᱨᱩᱵ᱾ ᱜᱟᱯᱟ ᱛᱚ ᱠᱷᱟᱨᱟᱯᱚᱜᱼᱟ ᱥᱮ᱾ ᱦᱳᱭ ᱛᱟᱹᱨᱤᱡ, ᱟᱹᱰᱤ ᱥᱤᱵᱤᱞ ᱥᱤᱵᱤᱞ ᱛᱟᱨᱚᱵ᱾ ᱨᱟᱥᱟ ᱠᱚ ᱡᱚᱨᱚ ᱪᱟᱵᱟᱭᱮᱱᱟ᱾ ᱱᱟ᱾ ᱱᱟ, ᱪᱮᱫ ᱮᱢ ᱚᱰᱚᱠ ᱠᱟᱛᱟᱢ? ᱟᱨ ᱟᱭᱳ ᱛᱟᱹᱠᱤᱱ ᱮᱱᱟᱝ ᱫᱚ ᱥᱤᱛᱩᱝ ᱛᱮ ᱵᱟᱹᱠᱤᱱ ᱦᱮᱡ ᱞᱮᱱᱟ, ᱧᱤᱫᱟᱹ ᱠᱤᱱ ᱦᱮᱡ ᱮᱱᱟ ᱱᱟᱦᱟᱜ ᱱᱤᱛᱚᱜ᱾ ᱟᱨ ᱱᱚᱜᱼᱚ ᱱᱚᱛᱮ ᱨᱮ ᱢᱤᱫ ᱵᱚᱨᱟ ᱱᱟᱦᱟᱜ ᱩᱞ ᱢᱮᱱᱟᱜᱼᱟ, ᱛᱚ ᱱᱚᱣᱟ ᱫᱚ ᱜᱟᱯᱟ ᱢᱮᱭᱟᱝ ᱵᱚᱱ ᱧᱮᱞᱟ᱾ ᱛᱟᱨᱚᱵ᱾ ᱮᱸᱰᱮ ᱡᱚᱛᱚ ᱛᱟᱨᱚᱵ ᱠᱤᱱ ᱜᱮᱡᱮᱨ ᱪᱟᱵᱟ ᱠᱟᱛᱮ ᱠᱤᱱ ᱟᱹᱜᱩ ᱟᱠᱟᱫᱼᱟ᱾ ᱯᱮ ᱯᱩᱱ ᱥᱮᱨᱢᱟ ᱯᱚᱨᱮ ᱞᱮ ᱛᱟᱨᱚᱵ ᱞᱮ ᱡᱚᱢᱟ ᱢᱮᱱᱛᱮ, ᱟᱨ ᱱᱚᱜᱼᱚᱭ ᱜᱮᱡᱮᱨ ᱪᱟᱵᱟ ᱟᱠᱟᱱᱟ᱾ ᱢᱤᱫᱴᱤᱡ ᱦᱚᱸ ᱵᱮᱥᱟᱜ ᱫᱚ ᱵᱟᱹᱱᱩᱜ ᱟᱱᱟ᱾ ᱟᱹᱰᱤ ᱡᱟᱦᱟᱸ ᱱᱤᱛᱚᱜ ᱵᱮᱨᱮᱞ ᱵᱮᱨᱮᱞ ᱫᱷᱟᱨᱟ ᱜᱮ ᱚᱱᱟ ᱜᱮ ᱵᱮᱥ ᱜᱮᱭᱟ᱾ ᱱᱚᱜᱼᱚᱭ ᱫᱚ ᱱᱚᱜᱼᱚᱭ ᱛᱟᱨᱚᱵ᱾ ᱱᱚᱜᱼᱚ ᱱᱟ ᱠᱚᱜᱮ ᱱᱟᱜ ᱵᱮᱥ ᱜᱮ ᱱᱚᱜᱼᱚᱭ ᱛᱟᱹᱨᱤᱡ᱾ ᱛᱚ ᱯᱩᱨᱟᱹ ᱵᱤᱞᱤ ᱴᱷᱮᱱ ᱱᱚᱣᱟ ᱫᱚ ᱤᱭᱟᱹ ᱠᱟᱱᱟ ᱥᱮ, ᱟᱨ ᱥᱮᱛᱟᱜ ᱨᱮ ᱯᱟᱞᱮᱱ ᱠᱚ ᱛᱤᱭᱳᱜ ᱞᱟᱜᱼᱟ ᱦᱮᱸ ᱥᱮ᱾ ᱟᱨ ᱱᱚᱣᱟ ᱫᱚ ᱱᱚᱜᱼᱚᱭ ᱛᱟᱹᱨᱤᱡ ᱴᱮᱥᱴ ᱧᱚᱜᱟᱹᱧ ᱱᱤᱱᱟᱹᱜ ᱛᱟᱨᱚᱵ, ᱪᱚᱞᱚ ᱪᱮᱫ ᱞᱮᱠᱟ ᱥᱤᱵᱤᱞᱟ᱾ ᱟᱨ ᱤᱧ ᱱᱚᱣᱟ ᱴᱮᱥᱴ ᱠᱤ ᱪᱮᱫ ᱞᱮᱠᱟ ᱥᱤᱵᱤᱞᱟ ᱦᱮᱸ ᱥᱮ᱾ ᱱᱚᱰᱮ ᱥᱟᱨᱜᱟ ᱢᱮᱱᱟᱭ, ᱱᱚᱜᱼᱚᱭ ᱧᱟᱢ ᱟᱠᱟᱫᱮᱭᱟ ᱯᱮ᱾ ᱱᱚᱜᱼᱚᱭ ᱛᱟᱹᱨᱤᱡ ᱥᱟᱨᱜᱟ᱾ ᱦᱟᱱᱮ ᱦᱟᱱᱛᱮ ᱫᱟᱹᱲ ᱠᱮᱜᱼᱟ, ᱦᱟᱱᱮ ᱛᱟᱹᱨᱤᱡ ᱦᱟᱱ ᱥᱟᱨᱜᱟ ᱢᱮᱱᱟᱭ ᱱᱚᱣᱟ ᱫᱟᱨᱮ ᱨᱮ᱾ ᱩᱱᱤ ᱫᱚ ᱚᱠᱟ ᱥᱮᱫ ᱟᱬᱜᱚᱱ ᱠᱟᱱᱟᱭ? ᱦᱳᱭ᱾ ᱱᱩᱭ ᱛᱟᱹᱨᱤᱡ ᱥᱟᱨᱜᱟ᱾ ᱱᱩᱭ ᱠᱩᱠᱩ ᱠᱟᱱᱟᱭ᱾ ᱦᱚᱯᱚᱱ ᱜᱮ ᱦᱚᱯᱚᱱᱤᱡ ᱠᱟᱱᱟᱭ᱾ ᱦᱟᱹᱱᱤ ᱞᱟᱭᱤᱴ ᱟᱠᱟᱫ ᱛᱤᱧᱟᱹ ᱚᱠᱟᱨᱮ ᱚᱱᱟ ᱴᱷᱮᱱ᱾ ᱟᱭᱳ ᱧᱮᱞ ᱞᱟᱜᱟᱱ ᱦᱤᱡᱩᱜ, ᱱᱩᱭ ᱢᱟ ᱠᱮᱢᱮᱨᱟ ᱨᱮ ᱧᱮᱞ ᱢᱮᱥᱮ᱾ ᱛᱷᱤᱨ ᱟᱞᱚ ᱛᱷᱤᱨ ᱠᱚᱜ᱾ ᱱᱩᱭ ᱦᱟᱹᱱᱤ ᱛᱟᱨᱟ ᱪᱚᱴ ᱨᱮ᱾ ᱩᱥᱟᱹᱨᱟ ᱠᱚ ᱦᱤᱡᱩᱜ ᱠᱟᱱᱟ ᱥᱮ᱾ ᱥᱟᱨᱜᱟ ᱪᱟᱨᱟ ᱧᱟᱢ ᱦᱮᱡ ᱟᱠᱟᱱᱟ᱾ ᱟᱹᱰᱤ ᱪᱚᱴ ᱨᱮ ᱢᱮᱱᱟᱭᱟ ᱩᱱᱤ ᱛᱟᱹᱨᱤᱡ᱾ ᱦᱚᱯᱚᱱ ᱜᱮᱭᱟᱭ᱾ ᱱᱚᱛᱮ ᱫᱟᱹᱲᱮᱜᱼᱟᱭ᱾ ᱫᱟᱹᱲ ᱠᱮᱜᱼᱟᱭ᱾ ᱟᱨ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱱᱚᱜᱼᱚᱭ ᱱᱚᱛᱮ ᱨᱮ ᱫᱟᱠᱟ ᱪᱚᱸᱫᱟ ᱟᱠᱟᱱᱟ, ᱧᱮᱞᱟᱜ ᱠᱟᱱᱟᱭ᱾ ᱟᱨ ᱱᱚᱜᱼᱚᱭ ᱟᱹᱞᱩᱧ ᱛᱤᱠᱤ ᱠᱟᱜ ᱠᱟᱱᱟ᱾ ᱛᱚᱵᱮ ᱥᱟᱹᱜᱩᱱ ᱧᱤᱫᱟᱹ᱾ ᱥᱚᱵᱽᱡᱤ ᱪᱮ ᱚᱠᱟ ᱠᱚ ᱤᱫᱤ ᱞᱮᱫ ᱪᱮ ᱵᱟᱹᱫᱽ ᱠᱷᱟᱱ ᱢᱟᱱ ᱵᱚᱥ᱾